ᱳᱰᱤᱥᱟ ᱨᱤᱱ ᱜᱚᱵᱷᱚᱨᱱᱚᱨ ᱨᱚᱜᱷᱩᱵᱚᱨ ᱫᱟᱥ ᱨᱤᱱ ᱦᱚᱯᱚᱱᱟᱜ ᱜᱩᱱᱰᱟᱜᱟᱨᱫᱤ, ᱢᱤᱫᱴᱟᱝ ASO officer ᱠᱩᱫᱟᱹᱣ ᱠᱩᱫᱟᱹᱣ ᱛᱮ ᱫᱟᱞ ᱠᱮᱫᱮᱭᱟᱭ᱾ ᱞᱟᱡ ᱞᱟᱹᱜᱤᱫ ᱞᱚᱠᱡᱚᱨᱤ ᱜᱟᱹᱰᱤ ᱵᱟᱭ ᱵᱷᱮᱡᱟ ᱞᱮᱫᱼᱟ ᱨᱮᱞᱣᱮ ᱥᱴᱮᱥᱚᱱ ᱢᱮᱱᱛᱮ ᱟᱡ ᱨᱤᱱ ᱢᱚᱬᱮ ᱦᱚᱲ ᱡᱚᱴᱟᱣ, ᱢᱚᱬᱮ ᱦᱚᱲ ᱜᱩᱱᱰᱟ ᱢᱮᱥᱟ ᱠᱟᱛᱮᱫ ᱠᱚ ᱫᱟᱞ ᱟᱠᱟᱫᱮᱭᱟ ᱥᱚᱠᱛᱚ ᱪᱟᱞᱟᱣᱮᱱ 7 ᱛᱟᱹᱨᱤᱠᱷ ᱦᱤᱞᱳᱜ᱾ ᱱᱚᱣᱟ ᱱᱤᱛ ᱳᱰᱤᱥᱟ ᱨᱮ ᱪᱚᱨᱪᱟ ᱨᱮᱱᱟᱝ ᱵᱤᱥᱚᱭ ᱵᱮᱱᱟᱣ ᱟᱠᱟᱱᱟ᱾ ᱟᱨ ᱱᱟᱣᱟ ᱱᱟᱣᱟ ᱢᱩᱠᱷᱭᱚᱢᱚᱱᱛᱨᱤ ᱵᱮᱱᱟᱣ ᱟᱠᱟᱱ ᱢᱳᱦᱚᱱ ᱪᱚᱨᱚᱬ ᱢᱟᱹᱡᱷᱤ ᱟᱹᱰᱤ ᱠᱚᱰᱟ ᱫᱷᱟᱨᱟᱭ ᱵᱚᱭᱟᱱᱮᱫ ᱛᱟᱦᱮᱸᱫ ᱫᱚ ᱚᱠᱚᱭ ᱦᱚᱸ ᱵᱟᱭ ᱟᱲᱟᱜ ᱠᱚᱣᱟ, ᱡᱮᱛᱮ ᱡᱮᱞ ᱨᱮ ᱥᱟᱢᱵᱟᱣ ᱠᱚᱣᱟ᱾ ᱢᱮᱱᱠᱷᱟᱱ ᱨᱚᱜᱷᱩᱵᱚᱨ ᱫᱟᱥ ᱨᱤᱱ ᱦᱚᱯᱚᱱ ᱪᱮᱛᱟᱱ ᱨᱮ ᱡᱟᱦᱟᱸ ᱛᱤᱱᱨᱮ ᱠᱟᱛᱷᱟ ᱦᱮᱡ ᱮᱱᱟ, ᱢᱳᱦᱚᱱ ᱢᱟᱹᱡᱷᱤ ᱦᱟᱹᱯᱤ ᱟᱠᱟᱱᱟᱭ᱾ ᱟᱡᱟᱜ ᱯᱟᱣᱟᱨ ᱵᱟᱹᱱᱩᱜ ᱞᱮᱠᱟ, ᱵᱷᱮᱞᱩᱞᱮᱥ ᱢᱩᱠᱷᱭᱚᱢᱚᱱᱛᱨᱤ ᱞᱮᱠᱟ ᱱᱤᱛᱚᱝ ᱮ ᱵᱩᱡᱷᱟᱹᱣ ᱧᱟᱢᱚᱜ ᱠᱟᱱᱟ᱾ ᱢᱤᱫᱴᱟᱝ ᱜᱚᱵᱷᱚᱨᱱᱚᱨ ᱨᱤᱱ ᱦᱚᱯᱚᱱ ᱟᱨ ᱜᱚᱵᱷᱚᱨᱱᱚᱨ ᱦᱟᱣᱩᱥ ᱨᱮᱜᱮ ᱰᱤᱭᱩᱴᱤ ᱠᱟᱱ ᱢᱤᱫᱴᱟᱝ ASO officer ᱟᱹᱰᱤ ᱥᱚᱠᱛᱚᱭ ᱫᱟᱞᱮ ᱠᱟᱱᱟ᱾ ᱩᱱᱤ ᱩᱠᱩᱭᱮᱱᱟᱭ, ᱮᱱ ᱨᱮᱦᱚᱸ ᱧᱟᱢ ᱠᱟᱛᱮ ᱯᱟᱱᱛᱮ ᱠᱟᱛᱮ ᱫᱟᱞᱮ ᱠᱟᱱᱟ᱾ ᱟᱨ ᱨᱟᱥᱴᱨᱚᱯᱚᱛᱤ ᱦᱚᱸ ᱚᱸᱰᱮ ᱜᱮ ᱢᱮᱱᱟᱜ ᱟᱠᱟᱫᱮᱭᱟ᱾ ᱚᱸᱰᱮ ᱜᱮ ᱱᱚᱝᱠᱟ ᱫᱟᱞ ᱛᱚᱞ ᱦᱩᱭᱩᱜ ᱠᱟᱱᱟ᱾ ᱜᱚᱵᱷᱚᱨᱱᱚᱨ ᱨᱤᱱ ᱦᱚᱯᱚᱱ ᱞᱚᱞᱤᱛ ᱠᱩᱢᱟᱨ ᱫᱟᱥ ᱱᱚᱝᱠᱟᱭ ᱜᱩᱱᱰᱟᱜᱟᱨᱫᱤᱭᱮᱜᱼᱟ, ᱱᱩᱠᱩ ᱵᱟᱲᱟᱭ ᱵᱟᱝ ᱠᱚ ᱵᱟᱲᱟᱭ ᱫᱟᱲᱮᱭᱟᱫᱟ᱾ ᱟᱨ ᱱᱩᱱᱟᱹᱝ ᱜᱩᱱᱰᱟᱜᱟᱨᱫᱤ ᱠᱟᱛᱮ ᱨᱮᱦᱚᱸ ᱱᱤᱛᱚᱝ ᱵᱷᱳᱨ ᱩᱱᱤ ᱵᱟᱝ ᱠᱚ ᱟᱨᱮᱥᱴ ᱮ ᱠᱟᱱᱟ᱾ ᱢᱳᱦᱚᱱ ᱢᱟᱹᱡᱷᱤ ᱞᱟᱹᱜᱤᱫ ᱞᱟᱡᱟᱣ ᱯᱟᱲᱟ ᱨᱮᱱᱟᱝ ᱠᱟᱛᱷᱟ ᱠᱟᱱᱟ᱾ ᱢᱟᱨᱟᱝ ᱢᱟᱨᱟᱝ ᱵᱷᱟᱥᱚᱬᱮ ᱵᱷᱟᱥᱚᱬᱮᱫ ᱛᱟᱦᱮᱸᱫ, ᱢᱮᱱᱠᱷᱟᱱ ᱢᱤᱫᱴᱟᱝ ᱥᱟᱫᱷᱟᱨᱚᱱ ᱜᱩᱱᱰᱟ ᱵᱟᱭ ᱟᱨᱮᱥᱴ ᱫᱟᱲᱮᱭᱟᱭ ᱠᱟᱱᱟ᱾ ᱜᱷᱚᱴᱚᱱᱟ ᱱᱚᱝᱠᱟ ᱠᱟᱱᱟ ᱫᱚ, ᱪᱟᱞᱟᱣᱮᱱ 7 ᱛᱟᱹᱨᱤᱠᱷ ᱦᱤᱞᱳᱜ ᱡᱟᱦᱟᱸ ᱫᱚ ᱨᱚᱛᱷᱚ ᱡᱟᱛᱨᱟ ᱛᱟᱦᱮᱸ ᱠᱟᱱᱟ, ᱚᱱᱟ ᱨᱚᱛᱷᱚ ᱡᱟᱛᱨᱟ ᱨᱮᱜᱮ ᱨᱟᱥᱴᱨᱚᱯᱚᱛᱤ ᱦᱚᱸᱭ ᱦᱮᱡ ᱞᱮᱱᱟ ᱟᱨ ᱡᱷᱟᱲᱠᱷᱚᱸᱰ ᱠᱷᱚᱱ ᱨᱚᱜᱷᱩᱵᱚᱨ ᱫᱟᱥ ᱨᱤᱱ ᱦᱚᱯᱚᱱ ᱠᱚ ᱦᱮᱡ ᱞᱮᱱᱟ, ᱡᱟᱦᱟᱸᱭ ᱱᱤᱛ ᱜᱚᱵᱷᱚᱨᱱᱚᱨ ᱢᱮᱱᱟᱜ ᱟᱠᱟᱫᱮᱭᱟ᱾ ᱨᱚᱜᱷᱩᱵᱚᱨ ᱫᱟᱥ ᱨᱤᱱ ᱦᱚᱯᱚᱱ ᱞᱚᱞᱤᱛ ᱠᱩᱢᱟᱨ ᱫᱟᱥ ᱥᱟᱞᱟᱜ ᱢᱚᱬᱮ ᱦᱚᱲ ᱡᱚᱴᱟᱣ ᱠᱚ ᱦᱮᱡ ᱮᱱᱟ᱾ ᱢᱮᱱᱠᱷᱟᱱ ᱟᱠᱚ ᱨᱮᱞᱣᱮ ᱥᱴᱮᱥᱚᱱ ᱠᱷᱚᱱ ᱟᱹᱜᱩ ᱞᱟᱹᱜᱤᱫ ᱢᱤᱫᱴᱟᱝ ᱞᱚᱠᱡᱚᱨᱤ ᱜᱟᱹᱰᱤ ᱵᱟᱭ ᱵᱷᱮᱡᱟ ᱞᱮᱫᱼᱟ ASO ᱵᱚᱭᱠᱩᱱᱴᱷᱚ ᱯᱨᱚᱫᱷᱟᱱ᱾ ASO ᱵᱚᱭᱠᱩᱱᱴᱷᱚ ᱯᱨᱚᱫᱷᱟᱱ ᱰᱤᱭᱩᱴᱤ ᱨᱮ ᱛᱟᱦᱮᱸ ᱠᱟᱱᱟᱭ ᱟᱨ ᱩᱱᱤ ᱞᱚᱠᱡᱚᱨᱤ ᱜᱟᱹᱰᱤ ᱵᱟᱭ ᱵᱷᱮᱡᱟ ᱞᱮᱫᱼᱟ ᱟᱠᱚ ᱟᱹᱜᱩ ᱞᱟᱹᱜᱤᱫ᱾ ᱨᱟᱥᱴᱨᱚᱯᱚᱛᱤ ᱦᱮᱡ ᱟᱠᱟᱱᱟᱭ, ᱢᱮᱱᱠᱷᱟᱱ ᱟᱹᱰᱤᱜᱟᱱ ᱜᱟᱹᱰᱤ ᱮᱱᱜᱮᱡᱽ ᱨᱮ ᱞᱟᱜᱟᱣ ᱟᱠᱟᱱᱟ᱾ ᱢᱮᱱᱠᱷᱟᱱ ᱞᱚᱠᱡᱚᱨᱤ ᱜᱟᱹᱰᱤ ᱵᱟᱹᱱᱩᱜ ᱛᱮ ᱞᱚᱠᱡᱚᱨᱤ ᱜᱟᱹᱰᱤ ᱵᱟᱭ ᱵᱷᱮᱡᱟ ᱞᱮᱫᱼᱟ ᱟᱨ ᱢᱟᱨᱩᱛᱤ ᱥᱩᱡᱩᱠᱤ ᱜᱟᱹᱰᱤ ᱵᱷᱮᱡᱟ ᱞᱮᱫᱼᱟᱭ᱾ ᱱᱚᱣᱟ ᱜᱟᱹᱰᱤ ᱵᱷᱮᱡᱟ ᱞᱮᱫ ᱠᱷᱟᱹᱛᱤᱨ 7 ᱛᱟᱹᱨᱤᱠᱷ ᱦᱤᱞᱳᱜ ᱧᱤᱫᱟᱹ ᱟᱠᱚᱣᱟᱜ ᱨᱩᱢ ᱛᱮᱠᱚ ᱦᱚᱦᱚ ᱤᱫᱤ ᱠᱮᱫᱮᱭᱟ᱾ ᱡᱟᱦᱟᱸ ᱨᱟᱡᱽᱵᱷᱚᱵᱚᱱ ᱢᱮᱱᱟᱜ ᱟᱠᱟᱫ, ᱯᱩᱨᱤ ᱨᱮᱱᱟᱝ ᱨᱟᱡᱽᱵᱷᱚᱵᱚᱱ, ᱚᱱᱟ ᱨᱟᱡᱽᱵᱷᱚᱵᱚᱱ ᱨᱮ ᱨᱟᱥᱴᱨᱚᱯᱚᱛᱤ ᱦᱚᱸᱭ ᱛᱟᱦᱮᱸ ᱠᱟᱱᱟ ᱟᱨ ᱱᱩᱠᱩ ᱥᱟᱱᱟᱢ ᱠᱚ ᱛᱟᱦᱮᱸ ᱠᱟᱱᱟ᱾ ᱟᱠᱚᱣᱟᱜ ᱨᱩᱢ ᱛᱮ ᱨᱚᱜᱷᱩᱵᱚᱨ ᱫᱟᱥ ᱨᱤᱱ ᱡᱟᱦᱟᱸᱭ ᱨᱚᱥᱮᱭᱟ ᱢᱮᱱᱟᱜ ᱟᱠᱟᱫᱮᱭᱟ, ᱩᱱᱤ ᱢᱟᱫᱽᱫᱷᱚᱢ ᱛᱮᱠᱚ ᱦᱚᱦᱚ ᱤᱫᱤ ᱠᱮᱫᱮᱭᱟ ᱟᱨ ᱚᱸᱰᱮ ᱥᱚᱠᱛᱚ ᱠᱚ ᱫᱟᱞ ᱠᱮᱫᱮᱭᱟ, ᱟᱡ ᱨᱤᱱ ᱡᱚᱴᱟᱣ ᱠᱚ ᱢᱮᱥᱟ ᱠᱟᱛᱮ, ᱡᱟᱦᱟᱸ ᱫᱚ ᱞᱚᱞᱤᱛ ᱠᱩᱢᱟᱨ ᱨᱤᱱ ᱡᱚᱴᱟᱣ ᱠᱚ ᱢᱮᱥᱟ ᱠᱟᱛᱮ᱾ ᱚᱱᱟ 7 ᱛᱟᱹᱨᱤᱠᱷ ᱦᱤᱞᱳᱜ ᱧᱤᱫᱟᱹ ᱜᱮᱠᱚ ᱫᱟᱞ ᱟᱠᱟᱫᱮᱭᱟ᱾ ᱢᱮᱱᱠᱷᱟᱱ 7 ᱛᱟᱹᱨᱤᱠᱷ ᱠᱷᱚᱱ ᱱᱤᱛᱚᱝ 21 ᱛᱟᱹᱨᱤᱠᱷ ᱦᱩᱭᱮᱱ ᱜᱮᱭᱟ, 15 ᱫᱤᱱ ᱜᱟᱱ ᱦᱩᱭᱩᱜ ᱞᱟᱹᱜᱤᱫ ᱜᱟᱯᱟ ᱠᱷᱟᱱ᱾ ᱮᱱᱛᱮ ᱨᱮᱦᱚᱸ ᱨᱚᱜᱷᱩᱵᱚᱨ ᱫᱟᱥ ᱨᱤᱱ ᱦᱚᱯᱚᱱ ᱵᱟᱝ ᱠᱚ ᱟᱨᱮᱥᱴ ᱟᱠᱟᱫ ᱫᱮᱭᱟ᱾ ᱢᱮᱱᱫᱚ ᱜᱚᱵᱷᱚᱨᱱᱚᱨ ᱨᱤᱱ ᱦᱚᱯᱚᱱ ᱠᱟᱱ ᱠᱷᱟᱱᱮᱢ ᱢᱤᱫᱴᱟᱝ ᱚᱯᱷᱤᱥᱚᱨ ᱦᱚᱸᱢ ᱫᱟᱞ ᱫᱟᱲᱮᱭᱟᱭᱟ ᱟᱨ ᱡᱟᱦᱟᱸᱭ ᱜᱮᱢ ᱫᱟᱞ ᱛᱚᱞ ᱫᱟᱲᱮᱭᱟᱠᱚᱣᱟ᱾ ᱢᱳᱦᱚᱱ ᱥᱚᱨᱠᱟᱨ ᱨᱮ ᱱᱚᱣᱟ ᱠᱷᱳᱞᱟ ᱪᱷᱩᱴ ᱢᱮᱱᱟᱜ ᱟᱠᱟᱫᱼᱟ᱾ ᱵᱚᱭᱠᱩᱱᱴᱷᱚ ᱯᱨᱚᱫᱷᱟᱱ ᱤᱱᱟᱹ ᱛᱟᱭᱚᱢ ᱵᱟᱨᱥᱤᱧ ᱯᱮ ᱢᱟᱦᱟ ᱛᱟᱭᱚᱢ ᱜᱚᱵᱷᱚᱨᱱᱚᱨ ᱥᱟᱞᱟᱜ ᱧᱟᱯᱟᱢᱮᱱᱟ, ᱨᱚᱜᱷᱩᱵᱚᱨ ᱫᱟᱥ ᱥᱟᱞᱟᱜ ᱧᱟᱯᱟᱢᱮᱱᱟ᱾ ᱩᱱᱤ ᱞᱟᱹᱭ ᱠᱮᱜᱼᱟᱭ, ᱢᱤᱫ ᱦᱟᱴ ᱜᱟᱱ ᱵᱷᱤᱛᱤᱨ ᱨᱮ ᱠᱟᱨᱡᱟᱱᱩᱥᱴᱷᱟᱱᱤᱧ ᱤᱫᱤᱭᱟ, ᱢᱮᱱᱠᱷᱟᱱ ᱱᱤᱛᱚᱝ ᱵᱷᱳᱨ ᱠᱟᱨᱡᱟᱱᱩᱥᱴᱷᱟᱱ ᱵᱟᱭ ᱤᱫᱤ ᱟᱠᱟᱫᱼᱟ᱾ ᱚᱱᱠᱟᱜᱮ ᱢᱩᱠᱷᱭᱚᱢᱚᱱᱛᱨᱤ ᱥᱟᱞᱟᱜ ᱦᱚᱸᱭ ᱧᱟᱯᱟᱢᱮᱱᱟ᱾ ᱢᱩᱠᱷᱭᱚᱢᱚᱱᱛᱨᱤ ᱦᱚᱸ ᱥᱚᱢᱚᱭ ᱤᱫᱤ ᱠᱮᱜᱼᱟ ᱟᱨ ᱱᱤᱛᱚᱝ ᱵᱷᱳᱨ ᱡᱟᱹᱯᱤᱫ ᱠᱮᱜᱼᱟ ᱠᱤᱱ, ᱱᱚᱣᱟ ᱠᱚ ᱦᱤᱲᱤᱧ ᱠᱮᱜᱼᱟ᱾ ᱵᱚᱭᱠᱩᱱᱴᱷᱚ ᱯᱨᱚᱫᱷᱟᱱᱟᱜ ᱡᱟᱦᱟᱸ FIR, ᱚᱱᱟ FIR ᱦᱚᱸ ᱵᱟᱝ ᱠᱚ ᱨᱤᱥᱤᱵᱷ ᱮᱫ ᱛᱟᱦᱮᱸ ᱫᱚ, ᱡᱟᱦᱟᱸ ᱚᱱᱞᱟᱭᱤᱱ ᱛᱮᱭ ᱨᱮᱡᱤᱥᱴᱟᱨ ᱟᱠᱟᱫᱼᱟ᱾ ᱢᱮᱱᱠᱷᱟᱱ ᱵᱷᱟᱹᱵᱤ ᱯᱮ, BJP ᱨᱤᱱ ᱢᱟᱨᱟᱝ ᱱᱮᱛᱟ ᱨᱤᱱ ᱦᱚᱯᱚᱱ ᱦᱩᱭ ᱠᱚᱜ ᱠᱷᱟᱱ ᱫᱚ ᱟᱢ ᱡᱟᱦᱟᱸ ᱛᱤᱱᱟᱹᱝ ᱜᱮ ᱠᱷᱚᱞᱮᱟᱢ ᱮᱢ ᱜᱩᱱᱰᱟᱜᱟᱨᱫᱤ ᱫᱟᱲᱮᱭᱟᱜᱼᱟ᱾ ᱟᱨ ᱱᱚᱣᱟ ᱟᱹᱰᱤ ᱫᱷᱩᱣᱟᱸᱫᱷᱟᱨ ᱵᱚᱭᱟᱱᱮ ᱵᱚᱭᱟᱱ ᱵᱟᱡᱤᱭᱮᱫ ᱢᱳᱦᱚᱱ ᱢᱟᱹᱡᱷᱤ, ᱢᱩᱠᱷᱭᱚᱢᱚᱱᱛᱨᱤ ᱢᱳᱦᱚᱱ ᱢᱟᱹᱡᱷᱤ ᱧᱮᱞ ᱠᱟᱛᱮᱫ ᱮ ᱦᱟᱹᱯᱤ ᱟᱠᱟᱱᱟ᱾ ᱢᱳᱦᱚᱱ ᱢᱟᱹᱡᱷᱤ ᱞᱟᱹᱜᱤᱫ ᱱᱚᱣᱟ ᱞᱟᱡᱟᱣ ᱯᱟᱲᱟ ᱨᱮᱱᱟᱝ ᱠᱟᱛᱷᱟ ᱠᱟᱱᱟ᱾ ᱫᱚ ᱢᱳᱦᱚᱱ ᱢᱟᱹᱡᱷᱤ ᱢᱩᱠᱷᱭᱚᱢᱚᱱᱛᱨᱤ ᱛᱟᱦᱮᱸ ᱠᱟᱛᱮᱫ ᱨᱮᱦᱚᱸ ᱪᱮᱫ ᱦᱚᱸ ᱵᱟᱭ ᱪᱮᱠᱟ ᱫᱟᱲᱮᱭᱟᱜ ᱠᱟᱱᱟ ᱢᱤᱫᱴᱟᱝ ᱜᱩᱱᱰᱟᱜᱟᱨᱫᱤ ᱦᱚᱲ ᱥᱟᱞᱟᱜ, ᱪᱮ ᱜᱩᱱᱰᱟᱜᱟᱨᱫᱤ ᱦᱚᱲ ᱥᱟᱢᱟᱝ ᱨᱮ ᱢᱳᱦᱚᱱ ᱢᱟᱹᱡᱷᱤ ᱦᱚᱸ ᱪᱤᱞᱤ ᱦᱚᱸᱭ ᱵᱟᱝ ᱠᱟᱱᱟ, ᱱᱚᱣᱟ ᱯᱨᱚᱢᱟᱬᱚᱜ ᱠᱟᱱᱟ᱾ ᱟᱨ ᱵᱟᱹᱠᱤ ᱟᱯᱮᱭᱟᱜ ᱨᱟᱭ ᱪᱮᱫ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾